ᱛᱟᱢᱤᱞᱱᱟᱰᱩ ᱞᱮ ᱥᱮᱨᱮᱧ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱟᱝ ᱟᱞᱮᱭᱟᱜ ᱱᱚᱣᱟ ᱱᱟᱣᱟ ᱵᱞᱚᱜ ᱨᱮ ᱟᱯᱮ ᱠᱚ ᱥᱟᱱᱟᱢ ᱥᱟᱹᱜᱩᱱ ᱟᱛᱟᱝ ᱫᱟᱨᱟᱢ᱾ ᱛᱚ ᱜᱟᱛᱮ ᱠᱚ, ᱛᱮᱦᱮᱧ ᱫᱚ ᱦᱮᱡ ᱠᱟᱱᱟᱞᱮ ᱱᱚᱣᱟ ᱟᱹᱛᱩ ᱢᱟᱲᱟᱢᱩ ᱛᱮ᱾ ᱢᱤᱫᱴᱮᱡ ᱥᱚᱦᱨᱟᱭ ᱡᱟᱞᱮ ᱠᱟᱱᱟ ᱛᱮᱦᱮᱧ ᱫᱚ, ᱛᱚ ᱥᱚᱦᱨᱟᱭ ᱡᱟᱞᱮ ᱨᱮ ᱱᱮᱣᱛᱟ ᱦᱮᱱᱟᱜ ᱛᱟᱞᱮᱭᱟ, ᱥᱟᱱᱟᱢ ᱠᱚᱜᱮ ᱦᱮᱡ ᱠᱟᱱᱟᱞᱮ ᱛᱮᱦᱮᱧ ᱫᱚ᱾ ᱛᱚ ᱚᱠᱚᱭ ᱠᱚᱞᱮ ᱦᱮᱡ ᱠᱟᱱᱟ, ᱛᱚ ᱱᱚᱣᱟ ᱵᱷᱤᱰᱤᱭᱳ ᱨᱮ ᱧᱮᱞ ᱞᱮᱯᱮ ᱛᱤᱱᱟᱹᱜ ᱦᱚᱲ ᱢᱮᱱᱟᱜ ᱞᱮᱭᱟ᱾ ᱱᱚᱣᱟ ᱵᱩᱨᱩ ᱫᱷᱟᱨᱮ ᱥᱮ ᱢᱤᱫᱴᱤᱡ ᱟᱴ ᱡᱚᱱ ᱞᱮ ᱦᱮᱡ ᱠᱟᱱᱟ᱾ ᱵᱩᱨᱩ ᱫᱷᱟᱨᱮ, ᱵᱩᱨᱩ ᱥᱮᱫ ᱫᱟᱬᱟ ᱤᱭᱟᱹ ᱞᱮ ᱦᱮᱡ ᱠᱟᱱᱟ, ᱫᱟᱬᱟ ᱵᱟᱲᱟ ᱵᱟᱸᱫᱷ ᱥᱮᱫ ᱱᱤᱛᱚᱜ ᱫᱚ᱾ ᱦᱟᱱᱮ ᱦᱟᱱᱛᱮ ᱛᱟᱞᱮ ᱯᱮᱰ ᱢᱟᱥᱴᱟᱨ ᱟᱨ ᱱᱟᱜᱼᱚᱭ ᱱᱚᱰᱮ ᱠᱤᱥᱟᱹ ᱢᱟᱥᱴᱟᱨ᱾ ᱱᱩᱭ ᱫᱚ ᱛᱷᱚᱲᱟ ᱵᱷᱟᱞᱮ ᱛᱮ ᱨᱟᱠᱟᱵ ᱢᱮ, ᱡᱟᱦᱟᱸᱭ ᱡᱩᱞᱤ ᱥᱟᱶᱛᱮ᱾ ᱚᱠᱚᱭ ᱠᱚ ᱯᱮ ᱩᱨᱩᱢᱮᱭᱟ, ᱱᱩᱭ ᱫᱚ ᱰᱷᱮᱨ ᱜᱮ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫᱮᱭᱟ᱾ ᱞᱟᱵᱷ ᱢᱮᱴᱟᱨ ᱢᱮᱱᱟᱜ ᱟᱠᱟᱫ ᱛᱟᱭᱟ ᱡᱩᱞᱤ ᱥᱟᱶᱛᱮ᱾ ᱡᱚᱦᱟᱨ ᱜᱮ ᱜᱚᱢᱠᱮ ᱠᱚ᱾ ᱱᱚᱜᱼᱚᱭ ᱞᱟᱝ ᱱᱟᱭ ᱜᱮ ᱱᱟᱯᱟᱭ ᱜᱮ ᱟᱞᱮᱭᱟᱜ ᱪᱮᱱᱮᱞ, ᱢᱟᱱᱮ ᱪᱮᱱᱮᱞ ᱯᱷᱚᱞᱳ ᱠᱟᱛᱟᱞᱮ ᱯᱮ, ᱥᱟᱵᱥᱠᱨᱟᱭᱤᱵ ᱠᱟᱛᱟᱞᱮ ᱯᱮ, ᱠᱚᱢᱮᱱᱴ ᱯᱮ, ᱱᱟᱯᱟᱭ ᱱᱟᱯᱟᱭ ᱠᱚᱢᱮᱱᱴ ᱯᱮ᱾ ᱤᱧ ᱫᱚ ᱡᱩᱞᱤ ᱰᱟᱱᱥ ᱠᱚᱢᱮᱰᱤ ᱤᱭᱩᱴᱩᱵᱽ ᱪᱮᱱᱮᱞ ᱥᱮᱫ ᱠᱷᱚᱱᱟᱜ ᱠᱟᱹᱱᱟᱹᱧ, ᱟᱨ ᱥᱟᱱᱛᱟᱞᱤ ᱢᱟᱥᱛᱤ ᱯᱨᱚᱰᱟᱠᱥᱚᱱ ᱠᱷᱚᱱ ᱵᱟᱠᱷᱨᱟ ᱥᱮᱫ, ᱚᱱᱟ ᱨᱮᱱ ᱮᱠᱴᱚᱨ ᱠᱟᱱ ᱜᱤᱭᱟᱹᱧ᱾ ᱦᱳᱭ, ᱚᱱᱟ ᱪᱮᱱᱮᱞ ᱨᱮᱦᱚᱸ, ᱚᱱᱟ ᱪᱮᱱᱮᱞ ᱨᱮᱯᱮ ᱧᱟᱢᱤᱧ ᱜᱮᱭᱟ ᱤᱧ ᱫᱚ᱾ ᱟᱨ ᱱᱚᱣᱟ ᱱᱟᱯᱟᱭ ᱱᱟᱯᱟᱭ ᱥᱚᱦᱨᱟᱭ ᱵᱟᱠᱷᱨᱟ, ᱯᱟᱛᱟ ᱵᱟᱠᱷᱨᱟ, ᱡᱚᱛᱚ ᱵᱟᱠᱷᱨᱟ ᱨᱮᱯᱮ ᱧᱟᱢᱤᱧ ᱜᱮᱭᱟ᱾ ᱟᱨ ᱡᱟᱦᱟᱸᱭ ᱠᱚ ᱫᱚᱨᱠᱟᱨ ᱠᱷᱟᱱ ᱱᱩᱭ ᱴᱷᱮᱱ ᱠᱚᱱᱴᱮᱠᱴ ᱯᱮ, ᱠᱚᱱᱴᱮᱠᱴ ᱱᱟᱢᱵᱟᱨ ᱦᱚᱸ ᱧᱟᱢᱚᱜ ᱜᱮᱭᱟ᱾ ᱯᱮ ᱦᱚᱦᱚ ᱫᱟᱲᱮᱭᱟᱞᱮᱭᱟ᱾ ᱟᱨ ᱠᱚᱱᱴᱮᱠᱴ ᱱᱟᱢᱵᱟᱨ ᱡᱩᱫᱤ ᱠᱷᱟᱡ ᱫᱚ ᱡᱟᱦᱟᱱ ᱯᱨᱳᱜᱨᱟᱢ ᱨᱮᱱᱟᱜ ᱜᱮ ᱧᱟᱢᱚᱜ ᱜᱮᱭᱟ᱾ ᱟᱨ ᱱᱚᱣᱟ ᱡᱩᱫᱤ ᱠᱚᱱᱴᱮᱠᱴ ᱟᱯᱮ ᱛᱚ ᱱᱚᱣᱟ ᱪᱮᱱᱮᱞ ᱯᱷᱚᱞᱳ ᱠᱟᱜ ᱯᱮ, ᱱᱚᱣᱟ ᱪᱮᱱᱮᱞ ᱠᱷᱚᱱᱟᱜ ᱜᱮ ᱢᱟᱫᱽᱫᱷᱚᱢ ᱛᱮ ᱟᱯᱮ ᱤᱧᱟᱹᱜ ᱱᱟᱢᱵᱟᱨ ᱯᱮ ᱧᱟᱢ ᱫᱟᱲᱮᱭᱟᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱡᱚᱦᱟᱨ ᱜᱮ᱾ ᱟᱨ ᱱᱟᱠᱩ ᱞᱟᱝ